ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱛᱚᱠᱟ ᱜᱟᱲ ᱨᱮ ᱛᱤᱨᱭᱳ ᱥᱟᱰᱮ, ᱛᱚᱠᱟ ᱜᱟᱲ ᱨᱮ ᱵᱟᱱᱟᱢ ᱥᱟᱰᱮ᱾ ᱛᱚᱠᱟ ᱜᱟᱲ ᱨᱮ ᱛᱩᱢᱫᱟᱜ ᱴᱟᱢᱟᱠ ᱫᱩᱞ ᱫᱩᱞ ᱠᱟᱱ᱾ ᱛᱚᱠᱟ ᱜᱟᱲ ᱨᱮ ᱛᱩᱢᱫᱟᱜ ᱴᱟᱢᱟᱠ ᱫᱩᱞ ᱫᱩᱞ ᱠᱟᱱ᱾ ᱛᱚᱠᱟ ᱜᱟᱲ ᱨᱮ ᱛᱤᱨᱭᱳ ᱥᱟᱰᱮ, ᱛᱚᱠᱟ ᱜᱟᱲ ᱨᱮ ᱵᱟᱱᱟᱢ ᱥᱟᱰᱮ᱾ ᱛᱚᱠᱟ ᱪᱟᱢᱯᱟ ᱜᱟᱲ ᱨᱮ ᱛᱩᱢᱫᱟᱜ ᱴᱟᱢᱟᱠ ᱫᱩᱞ ᱫᱩᱞ ᱠᱟᱱ᱾ ᱪᱟᱢᱯᱟ ᱜᱟᱲ ᱨᱮ ᱛᱩᱢᱫᱟᱜ ᱴᱟᱢᱟᱠ ᱫᱩᱞ ᱫᱩᱞ ᱠᱟᱱ᱾ ᱚᱠᱚᱭ ᱫᱚᱨᱮ ᱛᱤᱨᱭᱳ ᱱᱚᱨᱚᱝ ᱵᱤᱨ ᱵᱩᱨᱩ ᱞᱚᱫᱟᱢ ᱨᱮ᱾ ᱚᱠᱚᱭ ᱫᱚᱨᱮ ᱛᱤᱨᱭᱳ ᱱᱚᱨᱚᱝ ᱵᱤᱨ ᱵᱩᱨᱩ ᱞᱚᱫᱟᱢ ᱨᱮ᱾ ᱚᱠᱚᱭ ᱫᱚᱨᱮ ᱢᱚᱱᱮ ᱵᱟᱹᱲᱤᱡ ᱥᱟᱛᱮ ᱠᱩᱰᱟᱹᱢ ᱨᱮ᱾ ᱚᱠᱚᱭ ᱫᱚᱨᱮ ᱢᱚᱱᱮ ᱵᱟᱹᱲᱤᱡ ᱥᱟᱛᱮ ᱠᱩᱰᱟᱹᱢ ᱨᱮ᱾ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱩᱱᱟᱜ ᱠᱷᱮᱯ ᱨᱮ ᱞᱟᱹᱜᱤᱫ ᱛᱮ ᱱᱳᱴᱤᱥ ᱡᱟᱹᱨᱤ ᱟᱠᱟᱱᱟ᱾ ᱦᱮᱯᱮᱨᱤᱭᱟᱹ ᱥᱟᱠᱟᱢ ᱫᱟᱹᱠᱷᱤᱞ ᱨᱮᱱᱟᱜ ᱢᱩᱪᱟᱹᱫ ᱢᱟᱦᱟ 23 ᱢᱟᱹᱦᱤᱛ ᱫᱚᱥᱟᱨ ᱦᱤᱞᱳᱜ ᱡᱚᱢᱟ ᱟᱠᱟᱱ ᱦᱮᱯᱮᱨᱤᱭᱟᱹ ᱥᱟᱠᱟᱢ ᱯᱚᱨᱤᱠᱠᱷᱟ ᱠᱟᱛᱮ ᱠᱚ ᱧᱮᱞᱟ᱾ ᱛᱩᱞᱟᱹᱣ ᱦᱟᱛᱟᱣ ᱨᱮᱱᱟᱜ ᱢᱩᱪᱟᱹᱫ ᱢᱟᱦᱟ ᱫᱚ 26 ᱢᱟᱹᱦᱤᱛ᱾ ᱱᱚᱣᱟ ᱠᱷᱮᱯ ᱨᱮᱫᱚ 10 ᱮᱯᱨᱤᱞ 44 ᱜᱚᱴᱟᱝ ᱟᱥᱚᱱ ᱨᱮ ᱵᱟᱠᱷᱨᱟ ᱛᱮ ᱵᱷᱳᱴ ᱟᱛᱟᱝᱚᱜᱼᱟ᱾ ᱵᱟᱪᱷᱚᱱ ᱠᱚᱢᱤᱥᱚᱱ ᱫᱚ ᱯᱚᱱᱚᱛ ᱨᱮ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮ ᱠᱮᱱᱫᱨᱤᱭᱚ ᱯᱷᱟᱹᱫ ᱠᱚ ᱡᱟᱛᱮ ᱡᱚᱛᱷᱟᱛ ᱵᱷᱟᱵᱽᱛᱮ ᱵᱮᱣᱦᱟᱨ ᱠᱚᱨᱟᱣ ᱵᱮᱯᱟᱨ ᱨᱮ ᱟᱨᱦᱚᱸᱭ ᱠᱚᱰᱨᱟᱣ ᱟᱠᱟᱱᱟ᱾ ᱥᱚᱴᱷᱤᱠ ᱵᱷᱟᱵᱽᱛᱮ ᱵᱮᱣᱦᱟᱨ ᱠᱚᱨᱟᱣ ᱵᱤᱥᱚᱭ ᱨᱮ ᱡᱮᱞᱟ ᱯᱨᱚᱥᱟᱥᱚᱱ ᱦᱩᱠᱩᱢ ᱮᱢ ᱥᱟᱶ ᱥᱟᱶᱛᱮ ᱠᱮᱱᱫᱨᱤᱭᱚ ᱵᱷᱟᱵᱽᱛᱮ ᱯᱷᱟᱹᱫ ᱠᱚᱣᱟᱜ ᱜᱚᱛᱤᱵᱤᱫᱷᱤ ᱪᱮᱛᱟᱱ ᱨᱮ ᱱᱚᱡᱚᱨ ᱫᱚᱦᱚᱭ ᱥᱤᱫᱽᱫᱷᱟᱱᱛᱚ ᱟᱠᱟᱫᱟ᱾ ᱱᱤᱭᱟᱹ ᱫᱷᱟᱣ ᱫᱚ ᱠᱮᱱᱫᱨᱤᱭᱚ ᱯᱷᱟᱹᱫ ᱠᱚ ᱨᱩᱴ ᱢᱟᱨᱪ ᱠᱷᱚᱱ ᱮᱦᱚᱵ ᱠᱟᱛᱮ ᱥᱟᱱᱟᱢ ᱞᱮᱠᱟᱱ ᱜᱚᱛᱤᱵᱤᱫᱷᱤ ᱵᱷᱤᱰᱤᱭᱳᱜᱨᱟᱯᱷᱤ ᱠᱚᱨᱟᱣ ᱠᱟᱛᱮ ᱫᱚᱦᱚᱭ ᱨᱮᱱᱟᱜ ᱥᱤᱫᱽᱫᱷᱟᱱᱛᱚ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱨᱮᱱᱟᱜ ᱦᱟᱨ ᱢᱟᱲᱟᱝ ᱫᱤᱱ ᱛᱩᱞᱩᱡ ᱛᱮ ᱠᱤᱪᱷᱩᱴᱟ ᱠᱚᱢᱟᱣ ᱟᱠᱟᱱᱟ᱾ ᱛᱮᱦᱮᱧ ᱥᱮᱛᱟᱜ 8 ᱴᱟᱲᱟᱝ ᱫᱷᱟᱹᱵᱤᱡ ᱛᱮ ᱯᱟᱨᱚᱢᱮᱱ 24 ᱜᱷᱚᱱᱴᱟ ᱨᱮ ᱱᱟᱣᱟ ᱠᱟᱨ ᱛᱮᱠᱚ ᱞᱚᱦᱚᱡᱩᱨᱤ ᱟᱠᱟᱱᱟ 24,492 ᱡᱚᱱᱟ᱾ ᱚᱱᱛᱮ ᱥᱩᱥᱛᱷᱚ ᱟᱠᱟᱱᱟ ᱠᱚ 20,191 ᱡᱚᱱᱟ᱾ ᱱᱚᱣᱟ ᱱᱤᱭᱟᱹ ᱢᱳᱴ 1,14,09,831 ᱡᱚᱱᱟ ᱞᱚᱦᱚᱡᱩᱨᱤ ᱢᱩᱫᱽᱨᱮ 1,10,27,543 ᱡᱚᱱᱟ ᱠᱚ ᱥᱩᱥᱛᱷᱚ ᱟᱠᱟᱱᱟ᱾ ᱵᱮᱥᱚᱜ ᱨᱮᱱᱟᱜ ᱦᱟᱨ 96.65 ᱦᱟᱹᱴᱤᱧ᱾ ᱜᱚᱡ ᱦᱚᱲᱟᱜ ᱞᱮᱠᱷᱟ ᱵᱟᱹᱲᱛᱤ ᱠᱟᱛᱮ ᱦᱩᱭ ᱟᱠᱟᱱᱟ 1,58,856 ᱡᱚᱱᱟ᱾ ᱱᱚᱛᱮ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱞᱮᱠᱷᱟ ᱥᱩᱥᱛᱷᱚ ᱟᱠᱟᱱ ᱨᱩᱜᱤ ᱞᱮᱠᱷᱟ ᱛᱩᱞᱩᱡ ᱛᱮ ᱱᱟᱥᱮ ᱵᱟᱹᱲᱛᱤ ᱟᱠᱟᱱᱟ᱾ ᱯᱚᱱᱚᱛ ᱥᱟᱥᱛᱷᱚ ᱫᱚᱯᱛᱚᱨᱟᱜ ᱨᱤᱯᱳᱨᱴ ᱨᱮ ᱵᱟᱲᱟᱭ ᱟᱠᱟᱱᱟ, ᱱᱟᱣᱟ ᱠᱟᱨᱛᱮ ᱞᱚᱦᱚᱡᱩᱨᱤ ᱞᱮᱠᱷᱟ 251 ᱡᱚᱱᱟ, ᱚᱱᱛᱮ ᱵᱮᱥ ᱠᱟᱱᱟ ᱠᱚ 244 ᱡᱚᱱᱟ᱾ ᱵᱮᱥᱚᱜ ᱨᱮᱱᱟᱜ ᱦᱟᱨ ᱛᱤᱸᱜᱩ ᱟᱠᱟᱱᱟ 97.68 ᱦᱟᱹᱴᱤᱧ ᱨᱮ᱾ ᱜᱚᱡ ᱦᱚᱲᱟᱜ ᱞᱮᱠᱷᱟ ᱦᱩᱭ ᱟᱠᱟᱱᱟ 10,295 ᱡᱚᱱᱟ᱾ ᱯᱚᱱᱚᱛ ᱨᱮ ᱯᱩᱭᱞᱩ ᱠᱷᱮᱯ ᱨᱮᱭᱟᱜ ᱵᱟᱪᱷᱱᱟᱣ ᱨᱮ ᱞᱟᱹᱜᱤᱫ ᱛᱮ ᱯᱨᱚᱪᱟᱨ ᱩᱯᱩᱪᱷᱟᱹᱱ ᱟᱹᱰᱤ ᱡᱚᱢᱠᱟᱣ ᱟᱠᱟᱱᱟ᱾ ᱡᱩᱫᱟᱹ ᱡᱩᱫᱟᱹ ᱫᱚᱞ ᱨᱤᱱ ᱞᱤᱰᱟᱨ ᱠᱚ ᱢᱤᱴᱤᱝ ᱢᱤᱪᱷᱤᱞ ᱯᱚᱛᱷᱚᱥᱚᱵᱷᱟ ᱠᱚᱨᱟᱣ ᱠᱟᱛᱮ ᱵᱷᱳᱴᱟᱨ ᱠᱚᱣᱟᱜ ᱢᱚᱱᱮ ᱡᱤᱛᱠᱟᱹᱨ ᱞᱟᱹᱜᱤᱫ ᱠᱚ ᱨᱤᱠᱟᱹᱭᱮᱫ ᱠᱟᱱᱟ᱾ ᱱᱚᱣᱟ ᱠᱷᱮᱯ ᱨᱮᱫᱚ ᱢᱚᱬᱮ ᱜᱚᱴᱟᱝ ᱡᱮᱞᱟ ᱨᱮᱱᱟᱜ 30 ᱜᱚᱴᱟᱝ ᱟᱥᱚᱱ ᱨᱮ ᱫᱟᱨᱟᱠᱟᱱ 27 ᱢᱟᱹᱦᱤᱛ ᱵᱷᱳᱴ ᱟᱛᱟᱝᱚᱜᱼᱟ᱾ ᱠᱚᱭᱞᱟ ᱯᱟᱪᱟᱨ ᱠᱟᱱᱰ ᱛᱚᱫᱚᱱᱛᱚ ᱨᱮ ᱥᱤᱵᱤᱟᱭ ᱫᱚ ᱠᱳᱞᱠᱟᱛᱟ, ᱫᱩᱨᱜᱟᱹᱯᱩᱨ, ᱟᱥᱟᱱᱥᱳᱞ, ᱠᱩᱞᱴᱤ ᱥᱟᱶᱛᱮ ᱡᱩᱫᱟᱹ ᱡᱩᱫᱟᱹ ᱡᱟᱭᱜᱟ ᱨᱮ ᱛᱚᱞᱟᱥᱤᱭ ᱪᱟᱞᱟᱣᱮᱫ ᱠᱟᱱᱟ᱾ ᱯᱷᱮᱨᱟᱨ ᱵᱟᱯ ᱠᱟᱱᱮ ᱚᱱᱩᱯ ᱢᱟᱹᱡᱷᱤ ᱳᱨᱚᱯᱷᱮ ᱞᱟᱞ ᱨᱤᱱ ᱜᱷᱚᱱᱤᱥᱴᱷᱚ ᱵᱮᱵᱽᱥᱟᱭᱤ ᱚᱢᱤᱛ ᱟᱜᱚᱨᱣᱟᱞ ᱠᱳᱞᱠᱟᱛᱟ ᱨᱮᱱᱟᱜ ᱚᱲᱟᱜ ᱨᱮ ᱥᱮᱛᱟᱜ ᱨᱮ ᱠᱚ ᱛᱚᱞᱟᱥᱤ ᱟᱠᱟᱫᱟ᱾ ᱯᱚᱥᱪᱤᱢ ᱵᱚᱨᱫᱷᱚᱢᱟᱱ ᱨᱮᱭᱟᱜ ᱠᱩᱞᱴᱤ ᱵᱚᱨᱟᱠᱚᱨ ᱨᱮ ᱟᱨ ᱫᱩᱨᱜᱟᱹᱯᱩᱨ ᱨᱮᱭᱟᱜ ᱵᱤᱫᱷᱟᱱ ᱱᱚᱜᱚᱨ ᱨᱮ ᱵᱟᱨ ᱡᱚᱱᱟ ᱵᱮᱵᱽᱥᱟᱭᱤᱭᱟᱜ ᱚᱲᱟᱜ ᱨᱮᱦᱚᱸ ᱠᱚ ᱛᱚᱞᱟᱥᱤ ᱟᱠᱟᱫᱟ᱾ ᱯᱩᱰᱩᱪᱮᱨᱤ ᱨᱮ ᱵᱤᱫᱷᱟᱱ ᱥᱚᱵᱷᱟ ᱵᱟᱪᱷᱱᱟᱣ ᱨᱮ ᱞᱟᱹᱜᱤᱫ ᱛᱮ 27 ᱡᱚᱱᱟ ᱨᱟᱹᱥᱤᱭᱟᱹ ᱦᱚᱞᱟᱱᱚᱜ ᱟᱠᱚᱣᱟᱜ ᱦᱮᱯᱮᱨᱤᱭᱟᱹ ᱥᱟᱠᱟᱢ ᱠᱚ ᱫᱟᱹᱠᱷᱤᱞ ᱟᱠᱟᱫ ᱛᱟᱠᱚᱣᱟ᱾ ᱩᱱᱠᱩ ᱢᱩᱫᱽᱨᱮ ᱦᱮᱱᱟᱜ ᱟᱠᱟᱫᱮᱭᱟ NR Congress ᱨᱤᱱ ᱥᱚᱵᱷᱟᱯᱚᱛᱤ N ᱨᱚᱝᱜᱚᱥᱟᱢᱤ᱾ ᱩᱱᱤ ᱫᱚ ᱦᱚᱞᱟᱱᱚᱜ ᱟᱴᱟᱝ ᱪᱟᱵᱟᱫᱤ ᱠᱮᱱᱫᱨᱚ ᱠᱷᱚᱱ ᱨᱟᱹᱥᱤᱭᱟᱹ ᱢᱩᱫᱟᱹᱭ ᱫᱟᱹᱠᱷᱤᱞ ᱟᱠᱟᱫᱟ᱾ ᱱᱚᱣᱟ ᱪᱷᱟᱰᱟ ᱦᱚᱸ DMK ᱨᱮᱱ SP Shivakumar ᱨᱟᱡᱽᱵᱷᱚᱵᱚᱱ ᱟᱥᱚᱱ ᱠᱷᱚᱱ, ᱠᱚᱝᱜᱨᱮᱥ ᱨᱮᱱ ᱡᱚᱭᱚᱢᱩᱨᱛᱤ ᱟᱨᱭᱟᱱ ᱯᱩᱥᱯᱟᱢ ᱟᱥᱚᱱ ᱠᱷᱚᱱ ᱨᱟᱹᱥᱤᱭᱟᱹ ᱦᱩᱫᱟᱹ ᱠᱤᱱ ᱫᱟᱹᱠᱷᱤᱞ ᱟᱠᱟᱫᱟ ᱢᱮᱱᱛᱮ ᱵᱟᱰᱟᱭ ᱟᱠᱟᱱᱟ᱾ 5 ᱠᱟᱨᱳᱲ ᱴᱟᱠᱟ ᱠᱷᱚᱱ ᱦᱚᱸ ᱵᱤᱥᱤ ᱜᱚᱱᱚᱝ ᱨᱮᱱᱟᱜ ᱦᱮᱨᱳᱭᱤᱱ ᱩᱫᱽᱫᱷᱟᱹᱨ ᱜᱷᱚᱴᱚᱱ ᱨᱮ ᱮᱨᱮᱥᱴ ᱠᱟᱱ ᱠᱚ ᱛᱩᱨᱩᱭ ᱡᱚᱱᱟ 12 ᱢᱟᱦᱟ ᱯᱩᱞᱤᱥ ᱦᱮᱯᱟᱡᱚᱛ ᱨᱮ ᱠᱳᱞ ᱟᱠᱟᱱᱟ᱾ ᱦᱚᱞᱟᱱᱚᱜ ᱵᱮᱝᱥᱟᱞ ᱟᱫᱟᱞᱚᱛ ᱨᱮᱠᱚ ᱨᱟᱠᱟᱵ ᱞᱮᱫ ᱠᱚᱨᱮ ᱵᱤᱪᱟᱹᱨᱤᱭᱟᱹ ᱱᱚᱣᱟᱭ ᱦᱩᱠᱩᱢ ᱟᱠᱟᱫᱟ᱾ ᱯᱟᱨᱚᱢᱮᱱ 12 ᱢᱟᱹᱦᱤᱛ ᱦᱤᱞᱳᱜ ᱠᱳᱞᱠᱟᱛᱟ ᱵᱟᱥ ᱥᱴᱮᱱᱰ ᱨᱳᱰ ᱨᱮ ᱡᱟᱨᱯᱟ ᱪᱟᱞᱟᱣ ᱠᱟᱛᱮ ᱠᱳᱞᱠᱟᱛᱟ ᱯᱩᱞᱤᱥ ᱱᱚᱣᱟ ᱦᱮᱨᱳᱭᱤᱱ ᱠᱚ ᱩᱫᱽᱫᱷᱟᱹᱨ ᱟᱠᱟᱫᱟ᱾ ᱵᱷᱳᱴ ᱞᱟᱦᱟᱨᱮ ᱯᱷᱮᱨ ᱦᱟᱹᱛᱤᱭᱟᱹᱨ ᱟᱨ ᱯᱟᱹᱣᱨᱟᱹ ᱥᱮ ᱢᱟᱫᱚᱠ ᱩᱫᱽᱫᱷᱟᱹᱨ ᱮᱱᱟ ᱢᱟᱞᱫᱟ ᱨᱮᱱᱟᱜ ᱠᱟᱞᱤᱭᱟᱪᱚᱠ ᱛᱷᱟᱱᱟ ᱮᱞᱟᱠᱟ ᱠᱷᱚᱱ᱾ ᱦᱚᱞᱟ ᱧᱤᱫᱟᱹ ᱫᱟᱱᱟᱝ ᱠᱷᱚᱵᱚᱨ ᱧᱟᱢ ᱠᱟᱛᱮ ᱯᱩᱞᱤᱥ ᱯᱩᱱ ᱡᱚᱱᱟ ᱦᱟᱹᱛᱤᱭᱟᱹᱨ ᱯᱟᱪᱟᱨᱠᱟᱨᱤᱭ ᱜᱨᱮᱯᱛᱟᱨ ᱟᱠᱟᱫ ᱠᱚᱣᱟ᱾ ᱩᱱᱠᱩ ᱢᱩᱫᱽᱨᱮ ᱯᱮ ᱡᱚᱱᱟ ᱫᱚ ᱵᱤᱦᱟᱨ ᱨᱮᱱ ᱵᱟᱥᱤᱱᱫᱟ ᱠᱟᱱᱟ ᱠᱚ᱾ ᱩᱱᱠᱩ ᱴᱷᱮᱱ ᱠᱷᱚᱱ 260 ᱜᱨᱟᱢ ᱵᱨᱟᱣᱩᱱ ᱥᱩᱜᱟᱨ, ᱵᱟᱨᱭᱟ 7 MM ᱚᱴᱳᱢᱮᱴᱤᱠ ᱯᱤᱥᱛᱚᱞ, ᱯᱩᱱᱭᱟ ᱢᱮᱜᱟᱡᱤᱱ, ᱢᱳᱵᱟᱭᱤᱞ ᱟᱨ ᱱᱚᱜᱚᱫ 24,100 ᱴᱟᱠᱟ, ᱢᱤᱫᱴᱟᱝ ᱜᱟᱹᱰᱤ ᱦᱚᱸᱠᱚ ᱵᱟᱡᱮᱭᱟᱯᱛᱚ ᱟᱠᱟᱱᱟ᱾ ᱠᱳᱪᱵᱤᱦᱟᱨ ᱡᱮᱞᱟ ᱨᱮᱱᱟᱜ ᱠᱳᱛᱣᱟᱞᱤ ᱛᱷᱟᱱᱟ ᱵᱟᱥ ᱥᱴᱮᱱᱰ ᱮᱞᱟᱠᱟ ᱠᱷᱚᱱ ᱯᱩᱞᱤᱥ ᱯᱮᱭᱟ 7 MM ᱵᱚᱱᱫᱩᱠ, ᱢᱮᱜᱟᱡᱤᱱ ᱟᱨ 21 ᱜᱚᱴᱟᱝ ᱜᱩᱞᱤ ᱟᱛᱮ ᱢᱚᱭᱫᱩᱞ ᱦᱚᱠ ᱧᱩᱛᱩᱢᱟᱱ ᱢᱤᱫ ᱡᱚᱱᱟ ᱠᱚᱲᱟ ᱦᱚᱯᱚᱱ ᱠᱚ ᱜᱨᱮᱯᱛᱟᱨ ᱟᱠᱟᱫᱮᱭᱟ ᱢᱮᱱᱛᱮ ᱚᱛᱤᱨᱤᱠᱛᱚ ᱯᱩᱞᱤᱥ ᱥᱩᱯᱟᱨ ᱮ ᱥᱚᱫᱚᱨ ᱟᱠᱟᱫᱟ᱾ ᱟᱦᱢᱮᱫᱟᱵᱟᱫᱽ ᱨᱮ ᱛᱮᱦᱮᱧ ᱛᱮᱥᱟᱨ T20 cricket match ᱨᱮ ᱵᱷᱟᱨᱚᱛ ᱟᱨ ᱤᱝᱞᱮᱱᱰ ᱠᱤᱱ ᱧᱟᱯᱟᱢᱟ᱾ ᱢᱳᱛᱮᱨᱟᱭ ᱱᱚᱨᱮᱱᱫᱨᱚ ᱢᱳᱫᱤ ᱥᱴᱮᱰᱤᱭᱟᱢ ᱨᱮ ᱠᱷᱮᱞ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ ᱥᱮᱫ ᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱷᱩᱪᱟᱹᱞ ᱥᱮ ᱫᱷᱟᱹᱨᱛᱤ ᱞᱟᱲᱟᱣ ᱨᱮᱱᱟᱜ ᱚᱡᱮ ᱟᱨ ᱚᱨᱥᱚᱝ᱾ ᱱᱚᱣᱟ ᱥᱟᱛᱟᱢ ᱵᱟᱵᱚᱛ ᱛᱮ ᱨᱟᱡᱮᱱ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱵᱷᱩᱸᱪᱟᱹᱞ ᱥᱮ ᱫᱷᱟᱹᱨᱛᱤ ᱞᱟᱲᱟᱣ ᱨᱮᱱᱟᱜ ᱚᱡᱮ ᱟᱨ ᱚᱱᱟ ᱨᱮᱭᱟᱜ ᱚᱨᱥᱚᱝ, ᱱᱚᱣᱟ ᱥᱟᱛᱟᱢ ᱵᱟᱵᱚᱛ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱢᱟᱱᱚᱛᱟᱱ ᱨᱟᱡᱮᱱ ᱦᱟᱸᱥᱫᱟ, ᱡᱟᱦᱟᱸᱭ ᱫᱚ ᱜᱚᱲᱚ ᱚᱱᱚᱞᱤᱭᱟᱹ ᱠᱟᱱᱟᱭ WBBSC ᱟᱨ WBCHSC ᱨᱮᱱᱟᱜ ᱥᱟᱱᱛᱟᱲᱤ ᱢᱤᱰᱤᱭᱟᱢ ᱚᱛᱱᱚᱜ ᱥᱟᱛᱟᱢ ᱪᱮᱛᱟᱱ ᱨᱮ᱾ ᱟᱨ ᱱᱚᱣᱟ ᱥᱟᱶᱛᱮ ᱩᱱᱤ ᱫᱚ ᱠᱟᱱᱟᱭ ᱴᱤᱪᱟᱨ ᱤᱱᱪᱟᱨᱡᱽ, ᱵᱷᱚᱵᱟᱱᱤᱯᱩᱨ ᱵᱤᱵᱮᱠ ᱵᱷᱟᱨᱚᱛᱤ ᱵᱤᱫᱽᱫᱟᱯᱤᱴ, ᱫᱚᱠᱠᱷᱤᱱ 24 ᱯᱚᱨᱜᱚᱱᱟ ᱨᱤᱱᱤᱡ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱜᱚᱢᱠᱮ, ᱛᱮᱦᱮᱧᱟᱜ ᱜᱟᱞᱢᱟᱨᱟᱣ ᱨᱮᱭᱟᱜ ᱥᱟᱛᱟᱢ ᱫᱚ ᱡᱟᱦᱟᱸ ᱵᱷᱩᱸᱪᱟᱹᱞ ᱥᱮ ᱫᱷᱟᱹᱨᱛᱤ ᱞᱟᱲᱟᱣ, ᱱᱚᱣᱟ ᱫᱚ ᱪᱮᱫ ᱠᱟᱱᱟ? ᱚᱛᱱᱚᱜ ᱥᱟᱬᱮᱥᱤᱭᱟᱹ ᱠᱚᱣᱟᱜ ᱠᱟᱛᱷᱟ ᱞᱮᱠᱟᱛᱮ, ᱫᱷᱟᱹᱨᱛᱤ ᱵᱷᱤᱛᱨᱤ ᱨᱮ ᱢᱤᱫᱴᱟᱝ ᱫᱟᱲᱮ ᱟᱪᱠᱟ ᱜᱮ ᱯᱟᱥᱱᱟᱣ ᱞᱮᱱᱠᱷᱟᱱ, ᱫᱷᱟᱹᱨᱛᱤ ᱨᱮᱱᱟᱜ ᱥᱮ ᱫᱷᱟᱹᱨᱛᱤ ᱨᱮᱱᱟᱜ ᱪᱮᱛᱟᱱ ᱦᱤᱸᱥ ᱛᱷᱟᱨ ᱛᱷᱟᱨᱟᱣ ᱦᱚᱫᱚᱜᱼᱟ᱾ ᱚᱱᱟᱜᱮ ᱫᱷᱟᱹᱨᱛᱤ ᱞᱟᱲᱟᱣ ᱠᱚ ᱢᱮᱛᱟᱜ ᱠᱟᱱᱟ᱾ ᱟᱪᱪᱷᱟ᱾ ᱡᱮ ᱫᱷᱟᱹᱨᱛᱤ ᱨᱮᱱᱟᱜ ᱥᱤᱞᱟ ᱢᱚᱱᱰᱚᱞ ᱠᱚᱨᱮ ᱟᱨᱦᱚᱸ ᱟᱪᱠᱟ ᱜᱮ ᱢᱤᱫᱴᱟᱝ ᱫᱟᱲᱮ ᱯᱷᱚᱴᱮᱞ ᱜᱚᱫᱚᱜᱼᱟ ᱥᱮ ᱯᱷᱚᱴᱮᱞ ᱜᱚᱫᱚᱜ ᱠᱷᱟᱹᱛᱤᱨ ᱫᱷᱟᱹᱨᱛᱤ ᱡᱟᱦᱟᱸ ᱞᱟᱲᱟᱜᱼᱟ, ᱚᱱᱟ ᱫᱚ ᱟᱹᱰᱤ ᱵᱩᱴᱟᱹ ᱠᱟᱛᱷᱟ ᱠᱟᱱᱟ ᱫᱷᱟᱹᱨᱛᱤ ᱞᱟᱲᱟᱣ ᱨᱮᱱᱟᱜ᱾ ᱫᱷᱟᱹᱨᱛᱤ ᱞᱟᱲᱟᱣ ᱨᱮᱱᱟᱜ ᱚᱡᱮ ᱠᱚᱫᱚ ᱪᱮᱫ ᱪᱮᱫ ᱠᱟᱱᱟ? ᱡᱟᱦᱟᱸ ᱠᱷᱟᱹᱛᱤᱨ ᱛᱮ ᱥᱮ ᱡᱟᱦᱟᱸ ᱠᱚ ᱠᱷᱟᱹᱛᱤᱨ ᱛᱮ ᱫᱷᱟᱹᱨᱛᱤ ᱞᱟᱲᱟᱜᱼᱟ, ᱚᱱᱟ ᱠᱚᱫᱚ ᱵᱟᱨ ᱛᱷᱚᱠ ᱛᱮ ᱦᱟᱹᱴᱤᱧ ᱜᱟᱱᱚᱜᱼᱟ᱾ ᱚᱠᱟ ᱞᱮᱠᱟ? ᱢᱤᱫ ᱫᱚ ᱠᱟᱱᱟ ᱥᱤᱨᱡᱟᱹᱣᱟᱱ ᱚᱡᱮ ᱞᱮᱠᱟᱛᱮ, ᱟᱨ ᱫᱚᱥᱟᱨ ᱫᱚ ᱠᱟᱱᱟ ᱢᱟᱱᱣᱟ ᱠᱚᱣᱟᱜ ᱠᱟᱹᱢᱤ ᱠᱷᱟᱹᱛᱤᱨ ᱛᱮ ᱥᱮ ᱵᱟᱹᱲᱤᱡ ᱠᱟᱹᱢᱤ ᱠᱷᱟᱹᱛᱤᱨ ᱛᱮ᱾ ᱱᱚᱣᱟ ᱥᱤᱨᱡᱟᱹᱣᱟᱱ ᱚᱡᱮ ᱠᱚᱫᱚ ᱪᱮᱫ ᱪᱮᱫ ᱠᱟᱱᱟ? ᱟᱫᱚ ᱥᱤᱨᱡᱟᱹᱣᱟᱱ ᱚᱡᱮ ᱠᱚᱫᱚ ᱚᱱᱟ ᱠᱟᱱ ᱜᱮᱭᱟ ᱡᱟᱦᱟᱸ ᱵᱟᱝᱞᱟ ᱛᱮᱠᱚ ᱢᱮᱛᱟᱜ ᱠᱟᱱᱟ ᱯᱨᱟᱠᱨᱤᱛᱤᱠ ᱠᱟᱨᱚᱱ᱾ ᱟᱫᱚ ᱚᱱᱟ ᱥᱤᱨᱡᱟᱹᱣᱟᱱ ᱡᱟᱦᱟᱸ ᱚᱡᱮ, ᱚᱱᱟ ᱫᱚ ᱟᱵᱟᱨ ᱵᱟᱨ ᱞᱮᱠᱟᱛᱮ ᱜᱟᱞᱚᱪ ᱜᱟᱱᱚᱜᱼᱟ᱾ ᱢᱤᱫ ᱫᱚ ᱦᱩᱭᱩᱜ ᱠᱟᱱᱟ ᱫᱷᱟᱹᱨᱛᱤ ᱨᱮᱱᱟᱜ ᱵᱷᱤᱛᱨᱤ ᱨᱮᱱᱟᱜ ᱫᱟᱲᱮ ᱠᱷᱟᱹᱛᱤᱨ ᱛᱮ, ᱟᱨ ᱚᱱᱟ ᱫᱚ ᱱᱚᱝᱠᱟᱱᱟᱜ ᱠᱟᱱᱟ ᱡᱟᱦᱟᱸ ᱫᱷᱟᱹᱨᱛᱤ ᱫᱚ ᱥᱚᱱᱟ ᱨᱮᱱᱟᱜ ᱢᱤᱫᱴᱮᱱ ᱛᱷᱟᱹᱨᱤ ᱞᱮᱠᱟ ᱯᱟᱛ ᱥᱮ ᱯᱞᱮᱴ ᱛᱮ ᱵᱮᱱᱟᱣ ᱟᱠᱟᱱᱟ᱾ ᱟᱪᱪᱷᱟ᱾ ᱡᱟᱦᱟᱸ ᱟᱵᱚ ᱠᱟᱨᱟᱢ ᱵᱤᱱᱛᱤ ᱨᱮ ᱥᱮ ᱥᱮᱫᱟᱭ ᱦᱟᱯᱲᱟᱢ ᱠᱚ ᱟᱵᱚ ᱠᱚ ᱞᱟᱹᱭ ᱟᱠᱟᱫ ᱵᱚᱱᱟ᱾ ᱟᱫᱚ ᱚᱱᱟ ᱯᱞᱮᱴ ᱥᱮ ᱯᱟᱛ ᱠᱚᱫᱚ ᱟᱹᱰᱤ ᱵᱟᱹᱭ ᱵᱟᱹᱭ ᱛᱮ ᱞᱟᱲᱟᱜ ᱠᱟᱱᱟ᱾ ᱥᱮᱨᱢᱟ ᱨᱮ ᱚᱱᱠᱟ ᱯᱚᱭᱮᱱᱴ ᱥᱮ 0.1 ᱢᱤᱞᱤᱢᱤᱴᱟᱨ ᱥᱮ ᱚᱱᱟ ᱠᱷᱚᱡ ᱦᱚᱸ ᱠᱚᱢ᱾ ᱟᱫᱚ ᱱᱚᱝᱠᱟ ᱜᱮ ᱚᱱᱟ ᱯᱞᱮᱴ ᱠᱚ ᱟᱭᱢᱟ ᱥᱮᱨᱢᱟ ᱟᱹᱰᱤ ᱵᱟᱹᱭ ᱵᱟᱹᱭ ᱛᱮ ᱚᱪᱚᱜ ᱚᱪᱚᱜ ᱛᱮ ᱚᱱᱟ ᱨᱮᱱᱟᱜ ᱡᱟᱦᱟᱸ ᱯᱚᱨᱤᱢᱟᱱ ᱛᱮᱫ ᱵᱟᱹᱲᱛᱤ ᱞᱮᱱᱠᱷᱟᱡ, ᱟᱫᱚ ᱟᱪᱠᱟ ᱜᱮ ᱫᱷᱟᱹᱨᱛᱤ ᱞᱟᱲᱟᱜᱼᱟ᱾ ᱞᱟᱲᱟᱜᱼᱟ᱾ ᱱᱚᱜᱼᱚᱭ ᱡᱮᱢ ᱞᱟᱹᱭ ᱠᱮᱫᱟ ᱡᱮ ᱫᱷᱟᱹᱨᱛᱤ ᱞᱟᱛᱟᱨ ᱨᱮ ᱡᱟᱦᱟᱸ ᱢᱤᱫᱴᱟᱝ ᱯᱞᱮᱴ ᱢᱮᱱᱟᱜᱼᱟ, ᱱᱚᱣᱟ ᱯᱞᱮᱴ ᱫᱚ ᱛᱤᱱᱟᱹᱜ ᱜᱚᱴᱟᱝ ᱢᱮᱱᱟᱜᱼᱟ ᱟᱨ ᱱᱚᱣᱟ ᱠᱚᱨᱮᱱᱟᱜ ᱠᱟᱹᱢᱤ ᱫᱚ ᱪᱮᱫ ᱠᱟᱱᱟ? ᱱᱚᱣᱟ ᱨᱮᱱᱟᱜ ᱛᱮᱞᱟ ᱫᱚ ᱱᱚᱝᱠᱟ ᱠᱟᱱᱟ, ᱫᱷᱟᱹᱨᱛᱤ ᱨᱮ ᱮᱭᱟᱭ ᱜᱚᱴᱟᱝ ᱢᱟᱨᱟᱝ ᱯᱟᱛ ᱥᱮ ᱯᱞᱮᱴ ᱢᱮᱱᱟᱜᱼᱟ ᱟᱨ 11 ᱜᱚᱴᱟᱝ ᱛᱟᱞᱟᱢᱟᱞᱟ ᱜᱚᱲᱦᱚᱱ ᱟᱱ ᱯᱞᱮᱴ ᱢᱮᱱᱟᱜᱼᱟ᱾ ᱟᱨᱦᱚᱸ ᱢᱤᱫ ᱤᱥᱤ ᱥᱮ 12 ᱜᱚᱴᱟᱝ ᱟᱹᱰᱤ ᱦᱩᱰᱤᱧ ᱦᱩᱰᱤᱧ ᱯᱟᱛ ᱠᱚ ᱢᱮᱱᱟᱜᱼᱟ᱾ ᱟᱫᱚ ᱱᱤᱭᱟᱹ ᱯᱞᱮᱴ ᱠᱚ ᱥᱮ ᱯᱟᱛ ᱠᱚ ᱯᱮ ᱞᱮᱠᱟᱛᱮᱭ ᱠᱟᱹᱢᱤᱭᱟ᱾ ᱟᱪᱪᱷᱟ᱾ ᱪᱮᱫ ᱞᱮᱠᱟ? ᱵᱟᱨᱭᱟ ᱯᱞᱮᱴ ᱟᱭᱢᱟ ᱚᱠᱛᱚ ᱛᱟᱯᱟᱢᱚᱜᱼᱟ ᱟᱨ ᱚᱱᱟ ᱚᱠᱛᱚ ᱫᱷᱟᱹᱨᱛᱤ ᱞᱟᱲᱟᱜᱼᱟ᱾ ᱪᱮᱫ ᱞᱮᱠᱟ? ᱵᱷᱟᱨᱚᱛ ᱢᱤᱫᱴᱟᱝ ᱯᱟᱛ ᱠᱟᱱᱟ ᱟᱨ ᱱᱤᱭᱟᱹ ᱯᱟᱛ ᱤᱭᱩᱨᱮᱥᱤᱭᱟ ᱯᱟᱛ ᱞᱟᱛᱟᱨ ᱨᱮ ᱵᱚᱞᱚᱱ ᱠᱷᱟᱹᱛᱤᱨ ᱦᱤᱢᱟᱞ ᱵᱩᱨᱩ ᱥᱮ ᱦᱮᱢᱟᱞ ᱵᱩᱨᱩ ᱥᱤᱨᱡᱚᱱ ᱟᱠᱟᱱᱟ᱾ ᱟᱨ ᱱᱤᱭᱟᱹ ᱠᱚ ᱯᱟᱛ ᱥᱮ ᱯᱞᱮᱴ ᱫᱚ ᱦᱩᱭᱩᱜ ᱠᱟᱱᱟ, ᱞᱟᱹᱭ ᱛᱮᱫᱚ ᱵᱷᱟᱨᱚᱛ ᱨᱮᱱᱟᱜ ᱯᱟᱛ ᱩᱛᱛᱚᱨ ᱥᱮᱫ ᱞᱟᱦᱟ ᱪᱟᱞᱟᱜ ᱠᱟᱱᱟ᱾ ᱟᱪᱪᱷᱟ᱾ ᱟᱨ ᱚᱱᱟ ᱠᱷᱟᱹᱛᱤᱨ ᱛᱮᱜᱮ ᱦᱮᱢᱟᱞ ᱵᱩᱨᱩ ᱴᱚᱴᱷᱟ ᱠᱚᱫᱚ ᱡᱟᱹᱥᱛᱤ ᱫᱷᱟᱹᱨᱛᱤ ᱞᱟᱲᱟᱜᱼᱟ᱾ ᱟᱨᱦᱚᱸ ᱱᱚᱰᱮ ᱢᱟᱨᱟᱝ ᱠᱟᱛᱷᱟ ᱫᱤᱥᱟᱹᱜᱼᱟ, ᱚᱱᱟ ᱵᱷᱟᱨᱚᱛ ᱯᱟᱛ ᱤᱭᱩᱨᱮᱥᱤᱭᱟ ᱯᱟᱛ ᱥᱮᱫ ᱪᱟᱞᱟᱜ ᱠᱷᱟᱹᱛᱤᱨ ᱱᱤᱛᱚᱜ ᱧᱮᱞᱚᱜ ᱠᱟᱱᱟ ᱦᱮᱢᱟᱞ ᱵᱩᱨᱩ ᱨᱮᱱᱟᱜ ᱩᱥᱩᱞ ᱫᱚ ᱵᱟᱹᱲᱛᱤ ᱪᱟᱞᱟᱜ ᱠᱟᱱᱟ᱾ ᱟᱨᱦᱚᱸ ᱵᱚᱱ ᱧᱮᱞᱟ, ᱯᱞᱮᱴ ᱢᱩᱫᱽᱨᱮ ᱢᱤᱫᱴᱟᱝ ᱢᱚᱦᱟᱫᱮᱥ ᱯᱟᱛ ᱥᱮ ᱢᱚᱦᱟᱫᱤᱥᱚᱢ ᱯᱟᱛ, ᱢᱤᱫᱴᱟᱝ ᱥᱟᱹᱢᱩᱫ ᱯᱟᱛ ᱥᱟᱶᱛᱮ ᱛᱟᱯᱟᱢ ᱞᱮᱱᱠᱷᱟᱱ ᱚᱱᱟ ᱠᱚ ᱴᱚᱴᱷᱟ ᱨᱮ ᱡᱟᱹᱥᱛᱤ ᱫᱷᱟᱹᱨᱛᱤ ᱞᱟᱲᱟᱜᱼᱟ᱾ ᱪᱮᱫ ᱞᱮᱠᱟ? ᱡᱟᱯᱟᱱ ᱫᱤᱥᱚᱢ ᱨᱮ ᱫᱤᱱᱟᱹᱢ ᱦᱤᱞᱳᱜ ᱜᱮ ᱫᱷᱟᱹᱨᱛᱤ ᱞᱟᱲᱟᱜᱼᱟ᱾ ᱚᱱᱟᱛᱮ ᱡᱟᱯᱟᱱ ᱫᱤᱥᱚᱢ ᱫᱚ ᱫᱷᱟᱹᱨᱛᱤ ᱞᱟᱲᱟᱣᱟᱱ ᱫᱤᱥᱚᱢ ᱠᱚ ᱢᱮᱛᱟᱜᱼᱟ᱾ ᱟᱨ ᱫᱚᱥᱟᱨ ᱞᱮᱠᱟᱛᱮ ᱡᱟᱦᱟᱸ ᱯᱟᱛᱮ ᱠᱟᱹᱢᱤᱭᱟ, ᱚᱱᱟ ᱫᱚ ᱱᱚᱝᱠᱟ, ᱡᱟᱦᱟᱸ ᱨᱮ ᱩᱞᱴᱟᱹ ᱥᱮᱫ ᱵᱟᱨᱭᱟ ᱯᱟᱛ ᱪᱟᱞᱟᱣ ᱞᱮᱱᱠᱷᱟᱡ, ᱚᱱᱟ ᱚᱠᱛᱚ ᱦᱚᱸ ᱫᱷᱟᱹᱨᱛᱤ ᱞᱟᱲᱟᱜᱼᱟ᱾ ᱪᱮᱫ ᱞᱮᱠᱟ? ᱚᱱᱟ ᱫᱚ ᱱᱚᱝᱠᱟ, ᱡᱮᱢᱚᱱ ᱟᱴᱞᱟᱱᱴᱤᱠ ᱢᱟᱨᱟᱝ ᱥᱟᱹᱢᱩᱫ ᱥᱮ ᱢᱚᱦᱟᱥᱟᱜᱚᱨ ᱨᱮ ᱢᱤᱰ ᱳᱥᱟᱱᱤᱠ ᱨᱤᱡᱽ ᱠᱚ ᱢᱮᱛᱟᱜ ᱠᱟᱱᱟ᱾ ᱚᱸᱰᱮ ᱚᱱᱟ ᱢᱤᱰ ᱳᱥᱟᱱᱤᱠ ᱨᱤᱡᱽ ᱨᱮ ᱡᱟᱦᱟᱸ ᱥᱟᱹᱢᱩᱫ ᱢᱮᱱᱟᱜᱼᱟ, ᱥᱟᱹᱢᱩᱫ ᱠᱷᱚᱱ ᱦᱚᱸ ᱞᱟᱛᱟᱨ ᱨᱮ ᱡᱟᱹᱥᱛᱤ ᱠᱟᱭᱛᱮ ᱚᱸᱰᱮ ᱧᱮᱞᱚᱜᱼᱟ ᱯᱟᱛᱟᱞ ᱠᱷᱚᱱ ᱞᱟᱵᱷᱟ ᱛᱩᱫ ᱠᱷᱟᱹᱛᱤᱨ ᱛᱮ ᱚᱱᱟ ᱞᱟᱵᱷᱟ ᱨᱮᱱᱟᱜ ᱪᱟᱯ ᱛᱮ ᱚᱱᱟ ᱴᱚᱴᱷᱟ ᱨᱮ ᱫᱷᱟᱹᱨᱛᱤ ᱞᱟᱲᱟᱜᱼᱟ᱾ ᱟᱨ ᱚᱱᱟ ᱴᱚᱴᱷᱟ ᱨᱮ ᱞᱟᱵᱷᱟ ᱛᱩᱫ ᱠᱷᱟᱹᱛᱤᱨ ᱛᱮ ᱚᱸᱰᱮ ᱢᱤᱰ ᱳᱥᱟᱱᱤᱠ ᱨᱤᱡᱽ ᱵᱮᱱᱟᱣ ᱟᱠᱟᱱᱟ᱾ ᱟᱨ ᱢᱤᱫᱴᱮᱡ ᱯᱟᱛ ᱨᱮᱱᱟᱜ ᱢᱤᱫᱴᱮᱡ ᱤᱭᱟᱹ ᱞᱮᱠᱟ, ᱢᱟᱱᱮ ᱠᱤᱪᱨᱤᱡ ᱞᱮᱠᱟ ᱟᱴᱮᱫ ᱢᱮᱱᱟᱜᱼᱟ, ᱡᱟᱦᱟᱸ ᱥᱟᱹᱢᱩᱫ ᱞᱟᱛᱟᱨ ᱨᱮ᱾ ᱚᱱᱟ ᱠᱚ ᱴᱚᱴᱷᱟ ᱫᱚ ᱧᱮᱞᱚᱜᱼᱟ ᱵᱟᱨᱭᱟ ᱯᱟᱛ ᱵᱟᱨ ᱥᱮᱫ ᱪᱟᱞᱟᱜ ᱠᱟᱱᱟ᱾ ᱚᱱᱟ ᱠᱷᱟᱹᱛᱤᱨ ᱛᱮ ᱚᱱᱟ ᱴᱚᱴᱷᱟ ᱠᱚᱨᱮ ᱫᱷᱟᱹᱨᱛᱤ ᱦᱚᱸ ᱞᱟᱲᱟᱜᱼᱟ᱾ ᱟᱪᱪᱷᱟ᱾ ᱚᱸᱰᱮ ᱧᱮᱞᱚᱜᱼᱟ ᱵᱟᱨᱭᱟ ᱯᱟᱛ ᱟᱭᱢᱟ ᱚᱠᱛᱚ ᱥᱚᱡᱷᱮ ᱵᱟᱝ ᱧᱟᱯᱟᱢ ᱠᱟᱛᱮ ᱵᱟᱨ ᱦᱚᱲ ᱵᱟᱹᱠᱤᱱ ᱪᱟᱞᱟᱜ ᱞᱮᱠᱟ, ᱵᱟᱹᱠᱤᱱ ᱧᱟᱯᱟᱢ ᱟᱠᱟᱱᱟ, ᱢᱮᱱᱠᱷᱟᱱ ᱠᱤᱱ ᱩᱥᱟᱹᱫ ᱦᱚᱨ ᱞᱮᱠᱟ ᱦᱟᱱᱛᱮ ᱱᱟᱛᱮ ᱠᱤᱱ ᱪᱟᱞᱟᱣ ᱮᱱᱟ᱾ ᱚᱱᱠᱟ ᱜᱮ ᱟᱭᱢᱟ ᱥᱚᱢᱚᱭ ᱯᱟᱛ ᱧᱮᱞᱚᱜᱼᱟ ᱡᱮ ᱵᱟᱝ ᱧᱟᱯᱟᱢ ᱞᱮᱱᱟ, ᱢᱮᱱᱠᱷᱟᱱ ᱟᱹᱠᱤᱱ ᱵᱟᱨᱭᱟ ᱯᱟᱛ ᱢᱩᱫᱽᱨᱮ ᱯᱟᱥ ᱠᱟᱴᱟᱣ ᱠᱟᱛᱮ ᱠᱤᱱ ᱯᱟᱨᱚᱢ ᱪᱟᱞᱟᱣ ᱮᱱᱟ᱾ ᱚᱱᱠᱟ ᱠᱷᱟᱹᱛᱤᱨ ᱛᱮᱦᱚᱸ ᱫᱷᱟᱹᱨᱛᱤ ᱞᱟᱲᱟᱜᱼᱟ᱾ ᱪᱮᱫᱟᱜ ᱥᱮ ᱚᱱᱟ ᱚᱠᱛᱚ ᱡᱮᱦᱮᱛᱩ ᱯᱟᱛ ᱚᱪᱚᱜᱚᱜ ᱠᱟᱱᱟ, ᱚᱱᱟ ᱠᱷᱟᱹᱛᱤᱨ ᱛᱮᱦᱚᱸ ᱫᱷᱟᱹᱨᱛᱤ ᱞᱟᱲᱟᱜᱼᱟ᱾ ᱟᱫᱚ ᱱᱚᱜᱼᱚ ᱱᱚᱝᱠᱟ ᱯᱮ ᱞᱮᱠᱟ ᱛᱷᱚᱠ ᱛᱮᱜᱮ ᱯᱟᱛ ᱮ ᱠᱟᱹᱢᱤᱭᱟ ᱥᱮ ᱯᱞᱮᱴ ᱮ ᱠᱟᱹᱢᱤᱭᱟ᱾ ᱱᱚᱜᱼᱚᱭ ᱡᱮᱢ ᱞᱟᱹᱭ ᱠᱮᱫᱟ, ᱫᱷᱟᱹᱨᱛᱤ ᱞᱟᱲᱟᱣ ᱨᱮᱱᱟᱜ ᱢᱤᱫᱴᱟᱝ ᱢᱟᱨᱟᱝ ᱚᱡᱮ ᱠᱟᱱᱟ ᱱᱚᱣᱟ ᱥᱤᱨᱡᱟᱹᱣᱟᱱ ᱟᱹᱨᱤ ᱞᱮᱠᱟᱛᱮ ᱡᱟᱦᱟᱸ ᱯᱞᱮᱴ ᱠᱚ ᱟᱠᱚ ᱟᱠᱚ ᱛᱮᱜᱮ ᱫᱚ ᱚᱱᱟ ᱠᱚ ᱠᱟᱹᱢᱤᱭᱮᱫᱼᱟ ᱥᱮ ᱚᱠᱟ ᱞᱮᱠᱟ? ᱱᱚᱣᱟ ᱫᱚ ᱢᱤᱫᱴᱮᱡ ᱥᱟᱬᱮᱥᱤᱭᱟᱹ ᱠᱟᱨᱚᱱ ᱠᱟᱱᱟ᱾ ᱥᱮ ᱫᱷᱟᱹᱨᱛᱤ ᱡᱟᱦᱟᱸ ᱞᱮᱠᱟ ᱥᱤᱨᱡᱚᱱ ᱟᱠᱟᱱᱟ, ᱞᱟᱹᱭ ᱜᱟᱱᱚᱜᱼᱟ, ᱱᱚᱣᱟ ᱫᱚ ᱢᱤᱫᱴᱮᱡ, ᱚᱠᱚᱭ ᱫᱚᱠᱚ ᱢᱮᱛᱟᱜ ᱠᱟᱱᱟ ᱥᱟᱪᱟᱨ ᱫᱟᱲᱮ, ᱚᱠᱚᱭ ᱫᱚᱠᱚ ᱢᱮᱛᱟᱜ ᱠᱟᱱᱟ ᱟᱯᱱᱟ ᱟᱯᱱᱤ ᱛᱮᱜᱮ, ᱥᱮ ᱢᱤᱫᱴᱮᱡ ᱫᱟᱲᱮ ᱱᱚᱝᱠᱟᱭ ᱠᱟᱹᱢᱤᱭᱮᱫᱟ, ᱡᱟᱦᱟᱸ ᱥᱟᱭᱮᱱᱴᱤᱯᱷᱤᱠ ᱠᱟᱨᱚᱱ ᱜᱮ ᱢᱮᱱᱟᱜᱼᱟ᱾ ᱚᱱᱟ ᱥᱟᱪᱟᱨ ᱫᱟᱲᱮ ᱥᱮ ᱥᱤᱨᱡᱟᱹᱣᱟᱱ ᱫᱟᱲᱮ, ᱚᱱᱟ ᱫᱟᱲᱮ ᱛᱮᱜᱮ ᱱᱚᱣᱟ ᱠᱚ ᱯᱞᱮᱴ ᱫᱚ ᱚᱪᱚᱜᱚᱜ ᱠᱟᱱᱟ ᱦᱟᱱᱛᱮ ᱱᱟᱛᱮ᱾ ᱟᱵᱟᱨ ᱟᱭᱢᱟ ᱚᱠᱛᱚ ᱚᱱᱟ ᱞᱟᱵᱷᱟ, ᱫᱷᱟᱹᱨᱛᱤ ᱵᱷᱤᱛᱨᱤ ᱨᱮ ᱞᱟᱵᱷᱟ ᱢᱮᱱᱟᱜᱼᱟ, ᱚᱱᱟ ᱞᱟᱵᱷᱟ ᱡᱚᱠᱷᱚᱱ ᱴᱷᱮᱞᱟᱣ ᱛᱩᱫᱩᱜ ᱮ ᱠᱩᱨᱩᱢᱩᱴᱩᱭᱮᱫᱟ, ᱥᱮ ᱟᱭᱢᱟ ᱚᱠᱛᱚ ᱴᱷᱮᱞᱟᱣ ᱛᱩᱫ ᱮᱱᱟ, ᱚᱱᱟ ᱨᱮᱱᱟᱜ ᱴᱷᱮᱞᱟᱣ ᱫᱟᱲᱮ ᱛᱮᱦᱚᱸ ᱟᱭᱢᱟ ᱥᱚᱢᱚᱭ ᱚᱱᱟ ᱯᱟᱛ ᱠᱚ ᱚᱪᱚᱜᱚᱜ ᱠᱟᱱᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱜᱚᱢᱠᱮ, ᱱᱚᱣᱟ ᱛᱚ ᱦᱩᱭᱱᱟ ᱥᱤᱨᱡᱟᱹᱣᱟᱱ ᱟᱹᱨᱤ ᱞᱮᱠᱟᱛᱮ ᱫᱷᱟᱹᱨᱛᱤ ᱞᱟᱲᱟᱜ ᱠᱟᱱᱟ, ᱢᱮᱱᱠᱷᱟᱱ ᱱᱮᱛᱟᱨ ᱧᱮᱞᱚᱜᱚᱜ ᱠᱟᱱᱟ ᱢᱟᱱᱣᱟ ᱠᱚᱣᱟᱜ ᱠᱟᱹᱢᱤ ᱠᱷᱟᱹᱛᱤᱨ ᱦᱚᱸ ᱫᱷᱟᱹᱨᱛᱤ ᱞᱟᱲᱟᱜᱼᱟ, ᱚᱱᱟ ᱫᱚ ᱚᱠᱟ ᱞᱮᱠᱟ? ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱟᱱᱣᱟ ᱟᱭᱢᱟ ᱩᱛᱱᱟᱹᱣ ᱠᱟᱹᱢᱤ ᱞᱟᱹᱜᱤᱫ, ᱞᱟᱦᱟᱱᱛᱤ ᱠᱟᱹᱢᱤ ᱞᱟᱹᱜᱤᱫ ᱟᱭᱢᱟ ᱨᱚᱠᱚᱢ ᱠᱚ ᱠᱟᱹᱢᱤᱭᱟ᱾ ᱪᱮᱫ ᱞᱮᱠᱟ ᱢᱟᱱᱣᱟ ᱡᱚᱠᱷᱚᱱ ᱵᱩᱨᱩ ᱠᱚ ᱢᱟᱜ ᱠᱟᱛᱮ ᱰᱟᱦᱟᱨ ᱠᱚ ᱵᱮᱱᱟᱣᱟ, ᱟᱫᱚ ᱚᱱᱟ ᱢᱟᱜ ᱠᱷᱟᱹᱛᱤᱨ ᱛᱮ ᱟᱭᱢᱟ ᱥᱚᱢᱚᱭ ᱢᱟᱨᱟᱝ ᱢᱟᱨᱟᱝ ᱫᱷᱟᱥᱱᱟᱣ ᱠᱚ ᱯᱷᱮᱰᱚᱜᱼᱟ᱾ ᱚᱱᱟ ᱠᱷᱟᱹᱛᱤᱨ ᱛᱮᱦᱚᱸ ᱫᱷᱟᱹᱨᱛᱤ ᱞᱟᱲᱟᱣ ᱫᱟᱲᱮᱭᱟᱜᱼᱟ᱾ ᱟᱨᱦᱚᱸ ᱟᱭᱢᱟ ᱚᱠᱛᱚ ᱧᱮᱞᱚᱜᱼᱟ, ᱟᱭᱢᱟ ᱱᱟᱹᱭ ᱨᱮ ᱥᱮ ᱜᱟᱰᱟ ᱨᱮ ᱵᱟᱸᱫᱷ ᱠᱚ ᱵᱮᱱᱟᱣᱟ᱾ ᱚᱱᱟ ᱵᱮᱱᱟᱣ ᱠᱷᱟᱹᱛᱤᱨ ᱛᱮ ᱟᱭᱢᱟ ᱚᱠᱛᱚ ᱚᱱᱟ ᱵᱟᱸᱫᱷ ᱨᱮ ᱫᱟᱜ ᱨᱮᱱᱟᱜ ᱩᱱᱟᱹᱜ ᱪᱟᱯ ᱦᱤᱡᱩᱜᱼᱟ, ᱥᱮ ᱛᱮᱯᱮᱱ ᱫᱟᱲᱮ ᱦᱚᱸᱠᱚ ᱢᱮᱛᱟᱜᱼᱟ, ᱚᱱᱟ ᱪᱟᱯ ᱠᱷᱟᱹᱛᱤᱨ ᱛᱮᱦᱚᱸ ᱚᱸᱰᱮ ᱯᱟᱲᱟᱜ ᱠᱟᱛᱮ ᱫᱷᱟᱹᱨᱛᱤ ᱞᱟᱲᱟᱜᱼᱟ᱾ ᱟᱪᱪᱷᱟ᱾ ᱟᱨᱦᱚᱸ ᱱᱚᱝᱠᱟ ᱞᱟᱹᱭ ᱜᱟᱱᱚᱜᱼᱟ, ᱟᱭᱢᱟ ᱴᱚᱴᱷᱟ ᱨᱮ ᱰᱤᱱᱟᱢᱟᱭᱤᱴ ᱠᱚ ᱯᱷᱟᱴᱟᱣᱟ ᱥᱮ ᱥᱤᱞᱟᱹ ᱠᱚ ᱯᱟᱲᱟᱜ ᱞᱟᱹᱜᱤᱫ ᱛᱮ, ᱟᱨ ᱵᱩᱨᱩ ᱠᱚ ᱦᱩᱰᱤᱧ ᱞᱟᱹᱜᱤᱫ ᱛᱮ ᱥᱮ ᱰᱟᱦᱟᱨ ᱵᱮᱱᱟᱣ ᱞᱟᱹᱜᱤᱫ ᱛᱮ᱾ ᱚᱱᱟ ᱚᱠᱛᱚ ᱚᱱᱟ ᱰᱤᱱᱟᱢᱟᱭᱤᱴ ᱨᱮᱱᱟᱜ ᱡᱟᱦᱟᱸ ᱚᱨᱥᱚᱝ ᱛᱮ, ᱚᱱᱟ ᱛᱮᱦᱚᱸ ᱫᱷᱟᱹᱨᱛᱤ ᱞᱟᱲᱟᱜᱼᱟ᱾ ᱟᱪᱪᱷᱟ᱾ ᱟᱨᱦᱚᱸ ᱱᱚᱝᱠᱟᱱᱟᱜ ᱫᱟᱹᱭᱠᱟᱹ ᱧᱮᱞᱚᱜᱼᱟ, 1974 ᱥᱟᱞ ᱥᱮᱫ ᱥᱮ ᱫᱚᱦᱲᱟ ᱛᱮ 1998 ᱥᱟᱞ ᱨᱮ ᱯᱟᱨᱚᱢᱟᱱᱚᱵᱤᱠ ᱯᱚᱨᱤᱠᱠᱷᱟ ᱠᱚ ᱯᱚᱨᱤᱠᱠᱷᱟ ᱞᱮᱫᱟ᱾ ᱚᱱᱟ ᱠᱷᱟᱹᱛᱤᱨ ᱛᱮᱦᱚᱸ ᱫᱷᱟᱹᱨᱛᱤ ᱞᱟᱲᱟᱣ ᱞᱮᱱᱟ᱾ ᱟᱪᱪᱷᱟ, ᱛᱟᱦᱞᱮ ᱧᱮᱞᱚᱜᱚᱜ ᱠᱟᱱᱟ ᱜᱚᱢᱠᱮ, ᱡᱮ ᱥᱤᱨᱡᱟᱹᱣᱟᱱ ᱟᱹᱨᱤ ᱞᱮᱠᱟ ᱛᱮᱦᱚᱸ ᱫᱷᱟᱹᱨᱛᱤ ᱞᱟᱲᱟᱜ ᱠᱟᱱᱟ ᱟᱨ ᱢᱟᱱᱣᱟ ᱠᱚᱣᱟᱜ ᱠᱟᱹᱢᱤ ᱠᱟᱹᱥᱱᱤ ᱛᱟᱞᱟ ᱛᱮᱦᱚᱸ ᱫᱷᱟᱹᱨᱛᱤ ᱞᱟᱲᱟᱜ ᱠᱟᱱᱟ᱾ ᱱᱚᱜᱼᱚᱭ ᱡᱮ ᱫᱷᱟᱹᱨᱛᱤ ᱞᱟᱲᱟᱣᱱᱟ ᱥᱮ ᱵᱷᱩᱸᱪᱟᱹᱞ ᱱᱮᱛᱟᱨ ᱧᱮᱞᱚᱜᱚᱜ ᱠᱟᱱᱟ, ᱡᱟᱦᱟᱸ ᱴᱚᱴᱷᱟ ᱠᱚᱨᱮ ᱦᱩᱭ ᱞᱮᱠ ᱠᱟᱱᱟ, ᱚᱸᱰᱮ ᱫᱚ ᱦᱩᱭᱩᱜ ᱠᱟᱱ ᱜᱮᱭᱟ, ᱢᱮᱱᱠᱷᱟᱱ ᱚᱱᱟ ᱵᱮᱜᱚᱨ ᱦᱚᱸ ᱮᱴᱟᱜ ᱮᱴᱟᱜ ᱴᱚᱴᱷᱟ ᱨᱮ ᱦᱩᱭᱩᱜ ᱠᱟᱱᱟ᱾ ᱱᱚᱣᱟ ᱨᱮᱱᱟᱜ ᱚᱡᱮ ᱞᱮᱠᱟᱛᱮ ᱠᱤ ᱱᱚᱣᱟ ᱢᱟᱱᱣᱟᱣᱟᱜ ᱠᱟᱹᱢᱤ ᱦᱚᱨᱟ ᱞᱟᱹᱭ ᱜᱟᱱᱚᱜᱼᱟ? ᱱᱚᱰᱮ ᱫᱚ ᱵᱟᱱᱟᱨ ᱞᱮᱠᱟ ᱜᱮ ᱠᱟᱹᱢᱤ ᱫᱟᱲᱮᱭᱟᱜᱼᱟ᱾ ᱟᱭᱢᱟ ᱥᱚᱢᱚᱭ ᱡᱟᱦᱟᱸ ᱯᱨᱟᱠᱨᱤᱛᱤᱠ ᱱᱤᱭᱚᱢ ᱠᱚ ᱢᱮᱛᱟᱜ ᱠᱟᱱᱟ ᱥᱮ ᱥᱤᱨᱡᱟᱹᱣᱟᱱ ᱚᱡᱮ ᱠᱚ ᱢᱮᱛᱟᱜ ᱠᱟᱱᱟ, ᱚᱱᱠᱟ ᱞᱮᱠᱟ ᱛᱮᱦᱚᱸ ᱦᱩᱭ ᱫᱟᱲᱮᱭᱟᱜᱼᱟ᱾ ᱟᱵᱟᱨ ᱢᱟᱱᱣᱟ ᱠᱚᱣᱟᱜ ᱠᱟᱹᱢᱤ ᱠᱷᱟᱹᱛᱤᱨ ᱛᱮ ᱥᱮ ᱟᱭᱢᱟ ᱚᱠᱛᱚ ᱵᱟᱹᱲᱤᱡ ᱠᱟᱹᱢᱤ ᱠᱷᱟᱹᱛᱤᱨ ᱛᱮᱦᱚᱸ ᱦᱩᱭ ᱫᱟᱲᱮᱭᱟᱜᱼᱟ᱾ ᱚᱠᱟ ᱞᱮᱠᱟᱱ ᱡᱟᱭᱜᱟ ᱠᱚᱨᱮ ᱫᱷᱟᱹᱨᱛᱤ ᱞᱟᱲᱟᱣ ᱡᱟᱹᱥᱛᱤ ᱧᱮᱞᱚᱜᱚᱜᱼᱟ? ᱟᱹᱰᱤ ᱱᱟᱯᱟᱭ ᱠᱩᱠᱞᱤ ᱠᱟᱱᱟ᱾ ᱫᱷᱟᱹᱨᱛᱤ ᱞᱟᱲᱟᱣ ᱡᱟᱹᱥᱛᱤ ᱦᱩᱭᱩᱜᱼᱟ ᱡᱟᱦᱟᱸ ᱨᱮ ᱵᱟᱨᱭᱟ ᱯᱞᱮᱴ ᱡᱟᱦᱟᱸ ᱨᱮ ᱡᱚᱯᱲᱟᱜᱼᱟ ᱥᱮ ᱡᱚᱭᱮᱱᱴ ᱯᱚᱭᱮᱱᱴ ᱠᱟᱱᱟ, ᱚᱱᱟ ᱠᱚᱨᱮ ᱫᱷᱟᱹᱨᱛᱤ ᱞᱟᱲᱟᱜᱼᱟ᱾ ᱪᱮᱫ ᱞᱮᱠᱟ ᱵᱷᱟᱨᱚᱛ ᱨᱮᱫᱚ ᱱᱚᱝᱠᱟ ᱞᱟᱹᱭ ᱜᱟᱱᱚᱜᱼᱟ, ᱦᱤᱢᱟᱞᱚᱭ ᱵᱩᱨᱩ ᱥᱮ ᱦᱤᱢᱟᱞ ᱵᱩᱨᱩ, ᱡᱟᱦᱟᱸ ᱵᱷᱟᱨᱚᱛᱤᱭᱚ ᱯᱟᱛ ᱟᱨ ᱤᱭᱩᱨᱮᱥᱤᱭᱚ ᱯᱟᱛ ᱡᱚᱭᱮᱱᱴ ᱢᱮᱱᱟᱜᱼᱟ, ᱚᱱᱟ ᱠᱚ ᱴᱚᱴᱷᱟ ᱨᱮᱫᱚ ᱡᱟᱹᱥᱛᱤ ᱵᱷᱩᱢᱤᱠᱚᱢᱯᱚ ᱦᱩᱭᱩᱜᱼᱟ ᱥᱮ ᱫᱷᱟᱹᱨᱛᱤ ᱞᱟᱲᱟᱜᱼᱟ᱾ ᱟᱨᱦᱚᱸ ᱞᱟᱹᱭ ᱜᱟᱱᱚᱜᱼᱟ, ᱤᱭᱩᱨᱮᱥᱤᱭᱟ ᱯᱟᱛ ᱟᱨ ᱯᱨᱚᱥᱟᱱᱛᱚ ᱥᱟᱹᱢᱩᱫ ᱯᱟᱛ, ᱱᱚᱣᱟ ᱠᱚ ᱡᱟᱦᱟᱸ ᱴᱚᱴᱷᱟ ᱠᱚ ᱥᱮ ᱡᱟᱦᱟᱸ ᱠᱚ ᱡᱟᱭᱜᱟ ᱨᱮ ᱡᱚᱯᱲᱟᱣ ᱟᱠᱟᱱᱟ, ᱚᱱᱟ ᱠᱚᱨᱮ ᱫᱚ ᱯᱨᱟᱭ ᱜᱮ ᱵᱷᱩᱢᱤᱠᱚᱢᱯᱚ ᱦᱩᱭᱩᱜᱼᱟ ᱥᱮ ᱫᱷᱟᱹᱨᱛᱤ ᱞᱟᱲᱟᱜᱼᱟ᱾ ᱪᱮᱫ ᱞᱮᱠᱟ ᱡᱟᱯᱟᱱ ᱚᱱᱟ ᱠᱚ ᱢᱚᱫᱽᱫᱷᱮ ᱨᱮ ᱢᱮᱱᱟᱜᱼᱟ᱾ ᱤᱱᱟᱹ ᱪᱷᱟᱰᱟ ᱦᱚᱸ ᱟᱴᱞᱟᱱᱴᱤᱠ ᱥᱟᱹᱢᱩᱫ ᱨᱮᱱᱟᱜ ᱯᱟᱛ ᱥᱟᱶᱛᱮ ᱩᱛᱛᱚᱨ ᱟᱢᱮᱨᱤᱠᱟ ᱟᱨ ᱫᱚᱠᱠᱷᱤᱱ ᱟᱢᱮᱨᱤᱠᱟ ᱡᱟᱦᱟᱸ ᱡᱚᱯᱲᱟᱣ ᱟᱠᱟᱱᱟ, ᱥᱮ ᱥᱟᱹᱢᱩᱫ ᱨᱮᱱᱟᱜ ᱯᱟᱛ ᱟᱨ ᱦᱩᱭᱩᱜ ᱠᱟᱱᱟ ᱦᱟᱥᱟ ᱴᱚᱴᱷᱟ ᱨᱮᱱᱟᱜ ᱯᱟᱛ, ᱩᱛᱛᱚᱨ ᱟᱢᱮᱨᱤᱠᱟ ᱨᱮᱱᱟᱜ ᱦᱟᱥᱟ ᱴᱚᱴᱷᱟ ᱟᱨ ᱫᱚᱠᱠᱷᱤᱱ ᱟᱢᱮᱨᱤᱠᱟ ᱦᱟᱥᱟ ᱴᱚᱴᱷᱟ, ᱚᱱᱟ ᱯᱟᱛ ᱡᱟᱦᱟᱸ ᱨᱮ ᱡᱚᱯᱲᱟᱣ ᱟᱠᱟᱱᱟ, ᱚᱱᱟ ᱠᱚ ᱴᱚᱴᱷᱟ ᱨᱮᱫᱚ ᱵᱷᱩᱢᱤᱠᱚᱢᱯᱚ ᱥᱮ ᱫᱷᱟᱹᱨᱛᱤ ᱞᱟᱲᱟᱣ ᱨᱮᱱᱟᱜ ᱴᱚᱴᱷᱟ ᱠᱟᱱ ᱜᱮᱭᱟ᱾ ᱟᱫᱚ ᱱᱚᱝᱠᱟ ᱜᱮ ᱮᱭᱟᱭ ᱜᱚᱴᱟᱝ ᱴᱚᱴᱷᱟ ᱢᱮᱱᱟᱜᱼᱟ, ᱢᱟᱨᱟᱝ ᱢᱟᱨᱟᱝ ᱴᱚᱴᱷᱟ, ᱚᱸᱰᱮ ᱫᱚ ᱡᱟᱹᱥᱛᱤ ᱫᱷᱟᱹᱨᱛᱤ ᱞᱟᱲᱟᱣ ᱨᱮᱱᱟᱜ ᱴᱚᱴᱷᱟ ᱠᱟᱱᱟ᱾ ᱤᱱᱟᱹ ᱪᱷᱟᱰᱟ ᱦᱚᱸ ᱟᱭᱢᱟ ᱠᱚ ᱴᱚᱴᱷᱟ ᱨᱮᱫᱚ ᱫᱷᱟᱹᱨᱛᱤ ᱞᱟᱲᱟᱣ ᱨᱮᱱᱟᱜ ᱡᱟᱭᱜᱟ ᱠᱟᱱ ᱜᱮᱭᱟ᱾ ᱡᱮᱢᱚᱱ ᱟᱵᱚ ᱵᱚ ᱞᱟᱹᱭᱟ ᱠᱳᱞᱠᱟᱛᱟ, ᱠᱳᱞᱠᱟᱛᱟ ᱱᱚᱰᱮ ᱦᱚᱸ ᱫᱷᱟᱹᱨᱛᱤ ᱞᱟᱲᱟᱣ ᱨᱮᱱᱟᱜ ᱥᱮ ᱫᱷᱟᱹᱨᱛᱤ ᱞᱟᱲᱟᱣ ᱨᱮᱱᱟᱜ ᱥᱚᱢᱵᱷᱚᱵᱚᱱᱟ ᱢᱮᱱᱟᱜᱼᱟ᱾ ᱱᱚᱣᱟ ᱫᱚ ᱵᱷᱩᱛᱚᱛᱛᱚᱵᱤᱫ ᱠᱚ ᱞᱟᱹᱞᱟᱹᱭ ᱠᱟᱱᱟ᱾ ᱜᱚᱢᱠᱮ, ᱱᱤᱛᱚᱜ ᱞᱟᱹᱭ ᱛᱟᱵᱚᱱ ᱢᱮ, ᱱᱚᱣᱟ ᱨᱮᱱᱟᱜ ᱚᱨᱥᱚᱝ ᱠᱚᱫᱚ ᱪᱮᱫ ᱠᱟᱱᱟ? ᱱᱚᱣᱟ ᱨᱮᱱᱟᱜ ᱚᱨᱥᱚᱝ ᱠᱚᱫᱚ ᱱᱚᱣᱟ ᱠᱟᱱᱟ, ᱪᱮᱫ ᱞᱮᱠᱟ ᱟᱵᱚ ᱵᱚ ᱵᱟᱲᱟᱭᱟ, 2004 ᱥᱮᱨᱢᱟ ᱨᱮ ᱟᱹᱰᱤ ᱢᱟᱨᱟᱝ ᱥᱩᱱᱟᱢᱤ ᱦᱩᱭ ᱞᱮᱱᱟ᱾ ᱚᱱᱟ ᱥᱩᱱᱟᱢᱤ ᱨᱮ ᱵᱷᱟᱨᱚᱛ ᱨᱮᱱᱟᱜ ᱯᱟᱛ ᱵᱟᱨᱢᱟ ᱯᱟᱛ ᱞᱟᱛᱟᱨ ᱨᱮ ᱵᱚᱞᱚ ᱞᱮᱱᱟ᱾ ᱟᱪᱪᱷᱟ᱾ ᱟᱨ ᱚᱱᱟ ᱠᱷᱟᱹᱛᱤᱨ ᱛᱮᱜᱮ ᱚᱱᱟ ᱥᱮᱨᱢᱟ ᱨᱮ ᱥᱩᱱᱟᱹᱢᱤ ᱦᱩᱭ ᱞᱮᱱᱟ᱾ ᱟᱫᱚ ᱚᱱᱟ ᱥᱩᱱᱟᱹᱢᱤ ᱨᱮ ᱧᱮᱞᱚᱜ ᱠᱟᱱᱟ, ᱚᱱᱟ ᱥᱩᱱᱟᱹᱢᱤ ᱨᱮᱱᱟᱜ ᱡᱟᱦᱟᱸ ᱢᱮᱜᱽᱱᱤᱴᱤᱭᱩᱰ ᱛᱟᱦᱮᱸ ᱠᱟᱱᱟ, ᱚᱱᱟ ᱛᱟᱦᱮᱸ ᱠᱟᱱᱟ 9.1 MW᱾ ᱥᱮ 9.1 MW ᱠᱷᱚᱱ ᱦᱚᱸ ᱡᱟᱹᱥᱛᱤ ᱠᱟᱛᱮ 9.3 MW ᱫᱷᱟᱹᱵᱤᱡ ᱱᱚᱣᱟ ᱢᱮᱜᱽᱱᱤᱴᱤᱭᱩᱰ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮ 2,27,000 ᱢᱟᱱᱣᱟ ᱠᱚ ᱜᱚᱡ ᱞᱮᱱᱟ᱾ ᱟᱨ ᱚᱱᱟ ᱨᱮᱱᱟᱜ ᱚᱨᱥᱚᱝ ᱱᱩᱱᱟᱹᱜ ᱡᱟᱹᱥᱛᱤᱣᱟ, ᱱᱤᱛ ᱦᱚᱸ ᱫᱚᱠᱠᱷᱤᱱ ᱵᱷᱟᱨᱚᱛ ᱨᱮ ᱠᱚᱨᱚᱢᱚᱱᱰᱚᱞ ᱥᱟᱹᱢᱩᱫ ᱴᱚᱴᱷᱟ ᱠᱚᱨᱮ ᱥᱮ ᱛᱟᱢᱤᱞᱱᱟᱰᱩ ᱠᱚᱨᱮ ᱚᱱᱟ ᱚᱨᱥᱚᱝ ᱧᱮᱞᱚᱜᱼᱟ, ᱥᱮ ᱟᱱᱫᱟᱢᱟᱱ ᱨᱮ ᱱᱤᱛ ᱦᱚᱸ ᱚᱱᱟ ᱨᱮᱱᱟᱜ ᱚᱨᱥᱚᱝ ᱫᱚ ᱧᱮᱞᱚᱜᱚᱜ ᱠᱟᱱᱟ᱾ ᱧᱮᱞᱚᱜ ᱠᱟᱱᱟ᱾ ᱜᱚᱢᱠᱮ, ᱱᱚᱜᱼᱚᱭ ᱡᱮ ᱵᱷᱩᱝᱪᱟᱹᱞ ᱦᱩᱭᱩᱜ ᱠᱟᱱᱟ, ᱫᱷᱟᱹᱨᱛᱤ ᱞᱟᱲᱟᱜ ᱠᱟᱱᱟ, ᱱᱚᱣᱟ ᱨᱮᱱᱟᱜ ᱚᱨᱥᱚᱝ ᱟᱵᱚ ᱢᱟᱹᱱᱢᱤ ᱛᱟᱞᱟᱨᱮ ᱯᱟᱲᱟᱜᱼᱟ, ᱚᱱᱟ ᱫᱚ ᱥᱟᱵᱷᱟᱵᱤᱠ ᱵᱮᱯᱟᱨ ᱠᱟᱱᱟ᱾ ᱱᱚᱜᱼᱚᱭ ᱡᱮ ᱵᱷᱩᱝᱪᱟᱹᱞ ᱦᱩᱭᱩᱜ ᱠᱟᱱᱟ, ᱱᱚᱣᱟ ᱨᱮᱱᱟᱜ ᱡᱟᱦᱟᱸ ᱠᱚ ᱞᱟᱹᱭᱟ, ᱚᱱᱟ ᱨᱤᱠᱴᱟᱨ ᱥᱠᱮᱞ ᱥᱮ ᱚᱱᱟᱨᱮ ᱛᱤᱱᱟᱹᱜ ᱜᱟᱱ ᱦᱮᱡ ᱞᱮᱱᱠᱷᱟᱱ, ᱚᱱᱟ ᱫᱚ ᱚᱠᱟ ᱞᱮᱠᱟ? ᱱᱚᱣᱟ ᱠᱟᱛᱷᱟ ᱥᱟᱹᱨᱤ ᱠᱟᱱ ᱜᱮᱭᱟ, ᱡᱚᱛᱚ ᱚᱠᱛᱚ ᱜᱮ ᱫᱷᱟᱹᱨᱛᱤ ᱫᱚ ᱞᱟᱲᱟᱜ ᱠᱟᱱ ᱜᱮᱭᱟ᱾ ᱢᱮᱱᱠᱷᱟᱱ ᱱᱚᱣᱟ ᱨᱮᱱᱟᱜ ᱡᱟᱦᱟᱸ ᱯᱚᱨᱤᱢᱟᱱ ᱛᱮ ᱠᱚᱢ ᱦᱩᱭ ᱞᱮᱱᱠᱷᱟᱱ ᱫᱚ ᱵᱟᱵᱚ ᱵᱩᱡᱽ ᱧᱟᱢ ᱮᱫᱟ᱾ ᱟᱫᱚ ᱱᱚᱣᱟ ᱫᱚ ᱟᱵᱚ ᱵᱚ ᱧᱮᱞᱟ, ᱦᱚᱭᱛᱳ ᱨᱤᱠᱴᱟᱨ ᱥᱠᱮᱞ ᱨᱮ ᱡᱟᱦᱟᱸ ᱥᱠᱮᱞ ᱛᱟᱦᱮᱱᱟ, ᱚᱱᱟᱨᱮ 1 ᱠᱷᱚᱡ 3 ᱦᱩᱭ ᱞᱮᱱᱠᱷᱟᱡ ᱱᱚᱣᱟ ᱠᱚᱫᱚ ᱵᱟᱝᱜᱮ ᱵᱩᱡᱽ ᱧᱟᱢᱚᱜᱼᱟ᱾ ᱡᱟᱹᱥᱛᱤ ᱠᱟᱭᱛᱮ 5 ᱥᱮ 6 ᱠᱷᱚᱱ ᱡᱟᱹᱥᱛᱤ ᱞᱮᱱᱠᱷᱟᱡ ᱱᱚᱣᱟ ᱨᱮᱱᱟᱜ ᱚᱨᱥᱚᱝ ᱫᱚ ᱟᱹᱰᱤ ᱡᱟᱹᱥᱛᱤ ᱯᱟᱲᱟᱜᱼᱟ᱾ ᱟᱫᱚ ᱚᱱᱟ ᱚᱠᱛᱚ ᱫᱚ ᱵᱩᱡᱽ ᱧᱟᱢᱟᱵᱚ ᱟᱵᱚ ᱡᱮ ᱫᱷᱟᱹᱨᱛᱤ ᱞᱟᱲᱟᱜ ᱠᱟᱱᱟ ᱥᱮ ᱵᱷᱩᱪᱟᱹᱞ ᱦᱩᱭᱩᱜ ᱠᱟᱱᱟ᱾ ᱵᱷᱩᱪᱟᱹᱞ ᱦᱩᱭᱩᱜ ᱠᱟᱱᱟ᱾ ᱱᱚᱜᱼᱚᱭ ᱡᱮ ᱵᱷᱩᱪᱟᱹᱞ ᱦᱩᱭᱩᱜ ᱠᱟᱱᱟ, ᱫᱷᱟᱹᱨᱛᱤ ᱞᱟᱲᱟᱜ ᱠᱟᱱᱟ, ᱩᱱ ᱚᱠᱛᱚ ᱟᱵᱚ ᱡᱟᱦᱟᱸᱭ ᱥᱟᱱᱮ ᱦᱚᱲ ᱠᱚ ᱢᱮᱱᱟᱜ ᱵᱚᱱᱟ, ᱩᱱᱠᱩ ᱪᱮᱫ ᱞᱮᱠᱟᱱ ᱯᱟᱱᱛᱷᱟ ᱠᱚ ᱦᱟᱛᱟᱣ ᱞᱮᱱᱠᱷᱟᱱ ᱱᱚᱰᱮ ᱠᱷᱚᱱ ᱫᱩᱜᱚᱜ ᱟᱵᱚᱱ ᱥᱮ ᱱᱚᱣᱟ ᱠᱷᱚᱱ ᱵᱟᱧᱪᱟᱣ ᱵᱚᱱ ᱛᱟᱦᱮᱸ ᱫᱟᱲᱮᱭᱟᱜᱼᱟ? ᱱᱚᱣᱟ ᱟᱹᱰᱤ ᱦᱩᱰᱤᱧ ᱠᱷᱚᱱ ᱟᱵᱚ ᱵᱚ ᱟᱸᱡᱚᱢ ᱟᱹᱜᱩ ᱟᱠᱟᱫᱟ᱾ ᱫᱷᱟᱹᱨᱛᱤ ᱞᱟᱲᱟᱣ ᱞᱮᱱᱠᱷᱟᱡ ᱜᱮ ᱚᱲᱟᱜ ᱠᱷᱚᱱ ᱧᱤᱨ ᱛᱩᱫᱩᱜ ᱦᱩᱭᱩᱜᱼᱟ ᱥᱮ ᱵᱟᱦᱨᱮ ᱛᱩᱫᱩᱜ ᱦᱩᱭᱩᱜᱼᱟ᱾ ᱚᱱᱟ ᱫᱚ ᱯᱳᱭᱞᱳ ᱯᱟᱱᱛᱷᱟ ᱠᱟᱱ ᱛᱟᱵᱚᱱᱟ᱾ ᱟᱫᱚ ᱡᱚᱛᱚ ᱚᱠᱛᱚ ᱛᱚ ᱵᱟᱝ ᱜᱟᱱᱚᱜᱼᱟ ᱚᱱᱟ ᱦᱚᱸ᱾ ᱟᱫᱚ ᱚᱲᱟᱜ ᱨᱮᱵᱚ ᱟᱴᱠᱟᱣ ᱛᱟᱦᱮᱸ ᱞᱮᱱᱠᱷᱟᱡ ᱪᱮᱫ ᱵᱚ ᱪᱮᱠᱟ ᱫᱟᱲᱮᱭᱟᱜᱼᱟ? ᱚᱱᱟ ᱚᱠᱛᱚ ᱫᱚ ᱚᱲᱟᱜ ᱨᱮ ᱴᱮᱵᱤᱞ ᱠᱚ ᱛᱟᱦᱮᱱ ᱠᱷᱟᱱ ᱥᱮ ᱡᱟᱦᱟᱸ ᱵᱚ ᱜᱤᱛᱤᱡᱚᱜᱼᱟ ᱪᱟᱹᱣᱠᱤ ᱠᱚ ᱛᱟᱦᱮᱱ ᱠᱷᱟᱱ, ᱚᱱᱟ ᱞᱟᱛᱟᱨ ᱨᱮ ᱛᱟᱦᱮᱱ ᱫᱚ ᱟᱹᱰᱤ ᱱᱟᱯᱟᱭᱟ᱾ ᱤᱱᱟᱹ ᱪᱷᱟᱰᱟ ᱦᱚᱸ ᱫᱷᱟᱹᱨᱛᱤ ᱞᱟᱲᱟᱣ ᱚᱠᱛᱚ ᱡᱟᱦᱟᱸ ᱵᱤᱡᱽᱞᱤ ᱵᱟᱹᱛᱤ ᱠᱚ ᱛᱟᱦᱮᱱᱟ, ᱚᱱᱟ ᱨᱮᱱᱟᱜ ᱛᱟᱨ ᱠᱚ ᱫᱩᱣᱟᱹᱨ ᱥᱮ ᱡᱟᱱᱞᱟ ᱠᱷᱚᱱ ᱡᱷᱟᱹᱞ ᱨᱮ ᱫᱚᱦᱚ ᱥᱮ ᱡᱷᱟᱹᱞ ᱨᱮ ᱛᱟᱦᱮᱱ ᱠᱷᱟᱡ ᱟᱹᱰᱤ ᱱᱟᱯᱟᱭᱚᱜᱼᱟ᱾ ᱟᱨᱦᱚᱸ ᱧᱮᱞᱚᱜᱼᱟ, ᱟᱭᱢᱟ ᱚᱠᱛᱚ ᱚᱲᱟᱜ ᱨᱮ ᱟᱞᱜᱟ ᱵᱷᱤᱛ ᱛᱟᱦᱮᱱᱟ᱾ ᱟᱫᱚ ᱚᱱᱟ ᱟᱞᱜᱟ ᱵᱷᱤᱛ ᱛᱟᱦᱮᱱ ᱠᱷᱟᱱ ᱚᱱᱟ ᱠᱚ ᱴᱚᱴᱷᱟ ᱨᱮ ᱫᱷᱟᱹᱨᱛᱤ ᱞᱟᱲᱟᱣ ᱥᱚᱢᱚᱭ ᱫᱚ ᱚᱱᱟ ᱠᱚ ᱥᱩᱨ ᱥᱩᱯᱩᱨ ᱫᱚ ᱵᱟᱝ ᱛᱟᱦᱮᱱ ᱜᱮ ᱵᱷᱟᱜᱮᱭᱟ᱾ ᱟᱨᱦᱚᱸ ᱨᱟᱹᱯᱩᱫ ᱚᱲᱟᱜ ᱡᱟᱦᱟᱸ ᱠᱚ ᱨᱮ ᱢᱮᱱᱟᱜᱼᱟ, ᱟᱨ ᱚᱱᱟ ᱠᱚ ᱨᱟᱹᱯᱩᱫ ᱚᱲᱟᱜ ᱡᱩᱫᱤ ᱞᱟᱦᱟ ᱠᱷᱚᱡ ᱵᱚ ᱨᱟᱹᱯᱩᱫ ᱠᱟᱛᱮ ᱱᱟᱣᱟ ᱛᱮᱵᱚ ᱵᱮᱱᱟᱣ ᱞᱮᱠᱷᱟᱡ, ᱛᱟᱦᱚᱞᱮ ᱱᱚᱝᱠᱟᱱ ᱟᱯᱚᱫ ᱠᱚᱫᱚ ᱵᱟᱝ ᱛᱟᱦᱮᱱᱟ᱾ ᱟᱨᱦᱚᱸ ᱱᱚᱝᱠᱟᱱᱟᱜ ᱯᱟᱱᱛᱷᱟ ᱵᱚ ᱦᱟᱛᱟᱣ ᱫᱟᱲᱮᱭᱟᱜᱼᱟ᱾ ᱚᱱᱟ ᱠᱚᱫᱚ ᱱᱚᱝᱠᱟ ᱠᱟᱱᱟ, ᱡᱟᱦᱟᱸ ᱠᱚ ᱴᱚᱴᱷᱟ ᱨᱮ ᱡᱟᱹᱥᱛᱤ ᱫᱷᱟᱹᱨᱛᱤ ᱞᱟᱲᱟᱜᱼᱟ, ᱚᱱᱟ ᱠᱚ ᱴᱚᱴᱷᱟ ᱨᱮ, ᱪᱮᱫ ᱞᱮᱠᱟ ᱦᱮᱢᱟᱞ ᱵᱩᱨᱩ ᱠᱚ ᱴᱚᱴᱷᱟ ᱨᱮ, ᱚᱱᱟ ᱠᱚᱨᱮ ᱫᱚ ᱪᱷᱟᱫᱽ ᱟᱱ ᱚᱲᱟᱜ ᱵᱟᱠᱚ ᱵᱮᱱᱟᱣᱟ᱾ ᱦᱮᱸ, ᱛᱟᱦᱚᱞᱮ ᱠᱷᱟᱡ ᱫᱷᱟᱹᱨᱛᱤ ᱞᱟᱲᱟᱣ ᱞᱮᱱᱠᱷᱟᱡ ᱦᱚᱸ ᱮᱱᱛᱮ ᱚᱱᱟ ᱨᱮᱱᱟᱜ ᱡᱟᱦᱟᱸ ᱵᱤᱯᱚᱫ ᱠᱚ ᱠᱚᱢᱟᱣ ᱜᱮᱭᱟ᱾ ᱤᱱᱟᱹ ᱪᱷᱟᱰᱟ ᱡᱟᱦᱟᱸᱭ ᱠᱚ ᱯᱟᱠᱟ ᱚᱲᱟᱜ ᱠᱚ ᱵᱮᱱᱟᱣ ᱮᱫᱟ, ᱚᱱᱟ ᱠᱮᱴᱮᱡ ᱢᱟᱹᱪᱤ ᱨᱚᱰ ᱛᱮᱠᱚ ᱵᱮᱵᱚᱦᱟᱨ ᱞᱮᱠᱷᱟᱡ, ᱵᱷᱟᱜᱮ ᱥᱤᱢᱮᱱᱴ ᱟᱨ ᱚᱱᱟ ᱥᱟᱶᱛᱮ ᱡᱟᱦᱟᱸ ᱫᱷᱤᱨᱤ ᱠᱚᱠᱚ ᱢᱮᱥᱟᱞ ᱮᱫᱟ, ᱴᱷᱤᱠ ᱴᱷᱟᱠ ᱠᱚ ᱢᱮᱥᱟᱞ ᱞᱮᱠᱷᱟᱡ ᱦᱚᱸ ᱠᱚᱢᱚᱜᱼᱟ᱾ ᱟᱨ ᱟᱵᱚ ᱥᱟᱱᱛᱟᱲ ᱢᱟ ᱡᱟᱹᱥᱛᱤ ᱠᱟᱭᱛᱮ ᱦᱟᱥᱟ ᱚᱲᱟᱜ ᱠᱟᱱ ᱛᱟᱵᱚᱱᱟ᱾ ᱦᱟᱥᱟ ᱚᱲᱟᱜ ᱠᱚ ᱡᱩᱫᱤ ᱯᱟᱲᱟᱜ ᱞᱮᱱᱠᱷᱟᱡ, ᱚᱱᱟ ᱠᱚ ᱥᱟᱹᱨᱭᱟᱹᱣ ᱫᱚᱦᱚ ᱥᱮ ᱡᱩᱛ ᱞᱮᱠᱷᱟᱡ, ᱱᱚᱝᱠᱟᱱᱟᱜ ᱟᱯᱚᱫ ᱠᱷᱚᱱ ᱵᱚ ᱵᱟᱧᱪᱟᱣ ᱛᱟᱦᱮᱸ ᱫᱟᱲᱮᱭᱟᱜᱼᱟ᱾ ᱱᱚᱣᱟ ᱠᱚ ᱫᱤᱥᱟᱹ ᱫᱚᱦᱚᱭ ᱞᱮᱱᱠᱷᱟᱱ ᱵᱷᱩᱸᱪᱟᱹᱞ ᱠᱷᱚᱱ ᱵᱟᱧᱪᱟᱣ ᱵᱚᱱ ᱛᱟᱦᱮᱸ ᱫᱟᱲᱮᱭᱟᱜᱼᱟ᱾ ᱵᱷᱩᱸᱪᱟᱹᱞ ᱥᱮ ᱫᱷᱟᱹᱨᱛᱤ ᱞᱟᱲᱟᱣ ᱨᱮᱱᱟᱜ ᱚᱡᱮ ᱟᱨ ᱚᱱᱟ ᱨᱮᱭᱟᱜ ᱚᱨᱥᱚᱝ, ᱱᱚᱣᱟ ᱵᱟᱵᱚᱛ ᱟᱹᱰᱤ ᱟᱭᱢᱟ ᱠᱟᱛᱷᱟ ᱵᱚᱱ ᱵᱟᱰᱟᱭ ᱧᱟᱢ ᱠᱮᱫᱟ ᱨᱟᱡᱮᱱ ᱦᱟᱸᱥᱫᱟ ᱜᱚᱢᱠᱮ ᱴᱷᱮᱱ ᱠᱷᱚᱱ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱵᱷᱩᱸᱪᱟᱹᱞ ᱥᱮ ᱫᱷᱟᱹᱨᱛᱤ ᱞᱟᱲᱟᱣ ᱨᱮᱱᱟᱜ ᱚᱡᱮ ᱟᱨ ᱚᱨᱥᱚᱝ, ᱱᱚᱣᱟ ᱥᱟᱛᱟᱢ ᱵᱟᱵᱚᱛ ᱨᱟᱡᱮᱱ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱤᱛᱟᱹᱨᱟᱢ ᱵᱟᱥᱠᱮ᱾ ᱟᱠᱷᱲᱟ ᱠᱟᱹᱢᱤ ᱦᱚᱨᱟ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱨᱚᱛᱷᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱥᱚᱱᱱᱟᱥᱤ ᱞᱳᱦᱟᱨ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾